His name. Barlule? Yeah. Barlule. Okay, okay, okay. Say ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱵᱟᱵᱟ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ Okay. ᱤᱧ ᱱᱚᱰᱮ ᱵᱷᱤᱰᱤᱭᱳ ᱵᱮᱱᱟᱣ ᱤᱧ ᱮᱦᱚᱵ ᱠᱮᱜᱼᱟ ᱟᱨ ᱢᱩᱨᱥᱤ ᱵᱷᱤᱞᱮᱡᱽ ᱨᱮ ᱤᱧ ᱥᱮᱴᱮᱨ ᱟᱠᱟᱱᱟ᱾ ᱱᱚᱣᱟ ᱵᱮᱠ ᱥᱟᱭᱤᱰ ᱨᱮᱫᱚ ᱢᱩᱨᱥᱤ ᱟᱹᱛᱩ ᱠᱟᱱᱟ᱾ ᱟᱨ ᱱᱚᱰᱮ ᱵᱷᱤᱰᱤᱭᱳᱧ ᱵᱮᱱᱟᱣᱮᱫ ᱛᱟᱦᱮᱸᱫ᱾ ᱱᱩᱠᱩ ᱦᱮᱡ ᱠᱟᱛᱮ ᱠᱚ ᱫᱩᱲᱩᱵ ᱮᱱᱟ᱾ ᱟᱹᱰᱤ ᱱᱟᱯᱟᱭ ᱠᱚ ᱧᱮᱞᱚᱜ ᱠᱟᱱᱟ᱾ ᱱᱩᱠᱩ ᱯᱟᱞᱮᱫ ᱵᱟᱠᱚ ᱵᱟᱰᱟᱭᱟ ᱱᱚᱣᱟ ᱫᱚ ᱪᱮᱫ ᱠᱟᱱᱟ ᱪᱮ ᱪᱮᱫ ᱵᱟᱝ ᱠᱟᱱᱟ᱾ Tell me something about Mursi tribe. So the Mursi tribe actually, they cut the leaflet when they was to be like beautiful, they make this one. Why put in the leaf this plate? This plate they putting because of the, if, when she ready to marry. Okay, okay. Marry, marry. You know marry? Yeah, wife, I know, I know. Yeah. When she be married to marry, she will be beautiful with this for the Mursi man. Okay, okay. And she will ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚ ᱡᱮᱢᱚᱱᱤᱧ ᱚᱞ ᱠᱟᱜᱼᱟ ᱛᱷᱟᱢᱵᱱᱮᱞ ᱨᱮ, ᱡᱟ ᱫᱟ ᱨᱤᱭᱮᱞ ᱦᱤᱨᱳ ᱞᱚᱵᱚ ᱦᱟᱸᱥᱫᱟ, ᱥᱟᱹᱨᱤᱜᱮ ᱩᱱᱤ ᱫᱚ ᱨᱤᱭᱮᱞ ᱦᱤᱨᱳ ᱠᱟᱱ ᱜᱮᱭᱟ ᱟᱵᱚ ᱥᱟᱱᱛᱟᱲ ᱞᱟᱹᱜᱤᱫ ᱫᱚ᱾ ᱟᱨ ᱱᱚᱣᱟ ᱠᱷᱟᱹᱛᱤᱨ ᱛᱮ, ᱪᱮᱫᱟᱜ ᱥᱮ ᱩᱱᱤ ᱟᱵᱚ ᱵᱚᱱ ᱧᱮᱞ ᱫᱟᱲᱮᱭᱟᱜᱼᱟ, ᱤᱧ ᱦᱟᱸᱜ ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱠᱟᱱᱟ, ᱩᱱᱤ ᱵᱤᱫᱮᱥ ᱛᱮ ᱫᱟᱬᱟᱭ ᱪᱟᱞᱟᱣ ᱠᱟᱱᱟ᱾ ᱚᱱᱟ ᱦᱚᱸ ᱟᱯᱷᱨᱤᱠᱟ ᱫᱤᱥᱚᱢᱮ ᱪᱟᱞᱟᱣ ᱠᱟᱱᱟ, ᱟᱯᱷᱨᱤᱠᱟ ᱢᱟᱦᱟᱫᱮᱥ᱾ ᱟᱨ ᱚᱸᱰᱮ ᱨᱮᱱᱟᱜ ᱫᱤᱥᱚᱢ ᱫᱤᱥᱚᱢᱮ ᱫᱟᱬᱟᱱ ᱠᱟᱱᱟ᱾ ᱟᱨ ᱚᱸᱰᱮ ᱟᱵᱚᱨᱮᱱ ᱟᱹᱫᱤᱵᱟᱹᱥᱤ ᱥᱟᱞᱟᱜ ᱧᱟᱯᱟᱢ ᱠᱟᱱᱟ ᱡᱮ ᱩᱱᱠᱩ ᱫᱚ ᱪᱮᱫ ᱞᱮᱠᱟᱱᱟ ᱠᱚ᱾ ᱟᱨ ᱡᱟᱦᱟᱸ ᱠᱚ ᱞᱟᱹᱭᱟ ᱥᱟᱱᱟᱢ ᱠᱷᱚᱱ ᱠᱷᱟᱛᱟᱨᱱᱟᱠ, ᱥᱟᱱᱟᱢ ᱠᱷᱚᱱ ᱵᱚᱛᱚᱨᱟᱱ ᱡᱟᱦᱟᱸᱭ ᱟᱵᱚᱨᱮᱱ, ᱟᱵᱚ ᱟᱹᱫᱤᱵᱟᱹᱥᱤ ᱠᱟᱱᱟ ᱠᱚ, ᱡᱟᱦᱟᱸᱭ ᱫᱚ ᱢᱩᱨᱥᱤ ᱴᱨᱟᱭᱤᱵᱽ ᱠᱚ ᱢᱮᱛᱟ ᱠᱚ ᱠᱟᱱᱟ, ᱢᱩᱨᱥᱤ ᱟᱹᱫᱤᱵᱟᱹᱥᱤ, ᱢᱩᱨᱥᱤ ᱡᱚᱱᱡᱟᱛᱤ, ᱩᱱᱠᱩ ᱴᱷᱮᱱ ᱩᱱᱤ ᱥᱮᱴᱮᱨᱮᱱᱟ᱾ ᱟᱨ ᱩᱱᱠᱩ ᱥᱮᱴᱮᱨ ᱠᱟᱛᱮ ᱚᱸᱰᱮ ᱩᱱᱠᱩ ᱥᱟᱞᱟᱜ ᱧᱟᱯᱟᱢᱮᱱᱟ᱾ ᱟᱨ ᱧᱟᱯᱟᱢ ᱠᱟᱛᱮ ᱩᱱᱠᱩ ᱟᱵᱚᱣᱟᱜ ᱟᱹᱫᱤᱵᱟᱹᱥᱤᱭᱟᱜ ᱡᱟᱦᱟᱸ ᱠᱟᱪᱟ ᱫᱷᱩᱛᱤ ᱠᱟᱱᱟ, ᱚᱱᱟ ᱩᱱᱤ ᱩᱱᱠᱩᱭ ᱥᱚᱯᱟ ᱮᱢᱟᱜ ᱠᱚᱣᱟ, ᱩᱱᱠᱩ ᱨᱮᱱ ᱡᱟᱦᱟᱸᱭ ᱦᱮᱰ ᱠᱟᱱᱟᱭ ᱩᱱᱤ ᱮᱢᱟᱣᱟᱫᱮᱭᱟ᱾ ᱛᱚᱵᱮ ᱱᱚᱣᱟ ᱫᱚ ᱟᱹᱰᱤ ᱢᱟᱨᱟᱝ ᱩᱱᱤᱭᱟᱜ ᱟᱵᱚ ᱥᱚᱢᱟᱡᱽ ᱞᱟᱹᱜᱤᱫ ᱮᱱᱮᱢ ᱠᱟᱱᱟ, ᱟᱵᱚ ᱥᱚᱢᱟᱡᱽ ᱞᱟᱹᱜᱤᱫ, ᱟᱵᱚ ᱥᱚᱢᱟᱡᱽ ᱞᱟᱦᱟᱱᱛᱤ ᱞᱟᱹᱜᱤᱫ ᱟᱹᱰᱤ ᱢᱟᱨᱟᱝ ᱩᱱᱤᱭᱟᱜ ᱠᱟᱹᱢᱤ ᱠᱟᱱᱟ, ᱡᱮ ᱩᱱᱤ ᱟᱵᱚ ᱥᱚᱢᱟᱡᱽ ᱞᱟᱹᱜᱤᱫ ᱮ ᱠᱟᱹᱢᱤᱭᱮᱫᱼᱟ᱾ ᱟᱨ ᱱᱚᱝᱠᱟᱭ ᱠᱟᱹᱢᱤᱭᱮᱫᱼᱟ ᱡᱮ ᱩᱱᱤ ᱨᱤᱥᱟᱨᱪ ᱮᱫᱼᱟ ᱡᱮ ᱪᱮᱫ ᱠᱟᱱᱟ ᱪᱮᱫ ᱵᱟᱝ᱾ ᱛᱚ ᱩᱱᱤ ᱡᱟᱦᱟᱸ ᱞᱮᱠᱟ ᱚᱱᱟᱭ ᱞᱟᱹᱭ ᱠᱮᱜᱼᱟ ᱡᱮ ᱩᱱᱠᱩ ᱠᱚ ᱚᱱᱟ ᱚᱸᱰᱮ ᱠᱚ ᱞᱟᱹᱭ ᱟᱫᱮᱭᱟ, ᱩᱱᱠᱩ ᱜᱟᱭᱤᱰ ᱠᱚ ᱞᱟᱹᱭ ᱟᱫᱮᱭᱟ ᱡᱮ ᱩᱱᱠᱩ ᱢᱩᱨᱥᱤ ᱴᱨᱟᱭᱤᱵᱽ ᱫᱚ ᱡᱟᱦᱟᱱ ᱫᱚ ᱵᱟᱠᱚ ᱵᱚᱸᱜᱟᱭ ᱛᱟᱦᱮᱱᱟ᱾ ᱚᱱᱠᱟ ᱵᱟᱝ ᱫᱚ ᱦᱤᱱᱫᱩ ᱠᱟᱱᱟ ᱠᱚ, ᱵᱟᱝ ᱫᱚ ᱢᱩᱥᱞᱤᱢ ᱠᱟᱱᱟ ᱠᱚ, ᱵᱟᱝ ᱫᱚ ᱤᱥᱟᱭ ᱠᱟᱱᱟ ᱠᱚ, ᱩᱱᱠᱩ ᱫᱚ ᱡᱟᱦᱟᱱᱟᱜ ᱚᱱᱠᱟᱱᱟᱜ ᱵᱚᱸᱜᱟ ᱫᱚ ᱵᱟᱹᱱᱩᱜ ᱛᱟᱠᱚᱣᱟ᱾ ᱩᱱᱠᱩ ᱫᱚ ᱱᱚᱣᱟ ᱫᱟᱨᱮ ᱱᱟᱹᱲᱤ, ᱫᱷᱤᱨᱤ, ᱱᱚᱣᱟ ᱠᱚ ᱥᱟᱞᱟᱜ ᱜᱮᱠᱚ ᱫᱩᱞᱟᱹᱲ ᱛᱟᱦᱮᱱᱟ᱾ ᱩᱱᱠᱩ ᱫᱚ ᱯᱨᱚᱠᱨᱤᱛᱤ ᱥᱟᱞᱟᱜ ᱜᱮ, ᱱᱮᱪᱟᱨ ᱥᱟᱞᱟᱜ ᱜᱮ ᱫᱩᱞᱟᱹᱲ ᱢᱮᱱᱟᱜ ᱛᱟᱠᱚᱣᱟ᱾ ᱛᱚ ᱱᱚᱣᱟ ᱛᱮᱜᱮ ᱵᱩᱡᱷᱟᱹᱜ ᱠᱟᱱᱟ ᱡᱮ ᱟᱵᱚ ᱟᱹᱫᱤᱵᱟᱹᱥᱤ ᱫᱚ ᱯᱨᱚᱠᱨᱤᱛᱤ ᱯᱩᱡᱟᱹ ᱠᱟᱱ ᱜᱮᱭᱟ ᱵᱚ, ᱥᱮ ᱟᱵᱚ ᱫᱚ ᱥᱮᱫᱟᱭ ᱠᱷᱚᱱ ᱡᱟᱦᱟᱱ ᱮᱴᱟᱜ ᱫᱷᱚᱨᱚᱢ ᱫᱚ ᱟᱵᱚ ᱫᱚ ᱵᱟᱵᱚᱱ ᱢᱟᱱᱟᱣ ᱠᱟᱫᱟ, ᱵᱟᱝ ᱫᱚ ᱦᱤᱱᱫᱩ, ᱵᱟᱝ ᱫᱚ ᱢᱩᱥᱞᱤᱢ, ᱵᱟᱝ ᱫᱚ ᱤᱥᱟᱭ, ᱵᱟᱝ ᱫᱚ ᱥᱤᱠᱷ ᱠᱚᱣᱟᱜ, ᱚᱠᱚᱭᱟᱜ ᱜᱮ ᱵᱟᱵᱚᱱ ᱢᱟᱱᱟᱣ ᱠᱟᱫᱟ᱾ ᱢᱮᱱᱠᱷᱟᱱ ᱱᱤᱛᱚᱜ ᱱᱚᱣᱟ ᱞᱟᱦᱟᱱᱛᱤ ᱡᱩᱜᱽ ᱨᱮ, ᱡᱮᱢᱚᱱ ᱟᱸᱫᱷᱟ ᱞᱟᱦᱟᱱᱛᱤ, ᱱᱚᱣᱟ ᱫᱚᱧ ᱢᱮᱱᱟ, ᱟᱸᱫᱷᱟ ᱞᱟᱦᱟᱱᱛᱤ ᱡᱩᱜᱽ ᱨᱮ ᱟᱵᱚ ᱱᱚᱝᱠᱟ ᱟᱠᱚᱣᱟᱜ ᱠᱟᱛᱷᱟ ᱛᱮᱠᱚ ᱵᱷᱩᱞᱟᱹᱣᱮᱫ ᱵᱚᱱᱟ ᱡᱮ ᱟᱠᱚ ᱥᱮᱫ ᱠᱚ ᱥᱮᱱ ᱦᱚᱪᱚᱭᱮᱫ ᱵᱚᱱᱟ᱾ ᱟᱨ ᱵᱟᱝᱠᱷᱟᱱ ᱫᱚ ᱟᱵᱚ ᱫᱚ ᱟᱵᱚᱣᱟᱜ ᱡᱟᱭᱜᱟ ᱨᱮ ᱟᱹᱰᱤ ᱱᱟᱯᱟᱭ ᱵᱚᱱ ᱛᱟᱦᱮᱸ ᱠᱟᱱᱟ᱾ ᱩᱱᱠᱩ ᱢᱩᱨᱥᱤ ᱴᱨᱟᱭᱤᱵᱽ ᱚᱸᱰᱮ ᱩᱱᱤᱭᱟᱜ ᱞᱟᱹᱭ ᱞᱮᱠᱟᱛᱮ ᱡᱮ ᱩᱱᱠᱩ ᱫᱚ ᱟᱠᱚ ᱨᱮᱜᱮ ᱢᱮᱱᱟᱜ ᱠᱚᱣᱟ, ᱟᱠᱚ ᱨᱮᱜᱮ ᱪᱮᱫ ᱞᱮᱠᱟ ᱢᱮᱱᱟᱜ ᱠᱚᱣᱟ, ᱩᱱᱠᱩ ᱫᱚ ᱫᱩᱱᱤᱭᱟᱹ ᱥᱟᱞᱟᱜ ᱢᱚᱛᱞᱚᱵ ᱵᱟᱹᱱᱩᱜ ᱛᱟᱠᱚᱣᱟ, ᱠᱷᱟᱹᱞᱤ ᱱᱚᱣᱟ ᱵᱤᱨ ᱵᱩᱨᱩ ᱫᱟᱨᱮ ᱱᱟᱹᱲᱤ ᱥᱟᱞᱟᱜ ᱢᱮᱱᱟᱜ ᱛᱟᱠᱚᱣᱟ ᱟᱨ ᱵᱤᱨ ᱵᱩᱨᱩ ᱫᱟᱨᱮ ᱱᱟᱹᱲᱤ ᱠᱚ ᱵᱟᱧᱪᱟᱣᱮᱫᱼᱟ᱾ ᱟᱨ ᱱᱤᱛᱚᱜ ᱦᱚᱸ ᱩᱱᱠᱩ ᱴᱷᱮᱱ ᱥᱚᱨᱠᱟᱨ ᱦᱚᱸᱭ ᱵᱚᱛᱚᱨᱚᱜ ᱠᱟᱱᱟ᱾ ᱢᱟᱱᱮ ᱟᱵᱚ ᱫᱚ ᱛᱤᱱᱟᱹᱜ ᱫᱟᱲᱮᱭᱟᱱᱟᱜ ᱵᱚ ᱛᱟᱦᱮᱸ ᱠᱟᱱᱟ, ᱛᱤᱱᱟᱹᱜ ᱥᱮᱫᱟᱭ ᱵᱚ ᱛᱟᱦᱮᱸ ᱠᱟᱱᱟ, ᱥᱮ ᱩᱱᱠᱩ ᱱᱤᱛᱚᱜ ᱩᱱᱟᱹᱜ ᱚᱱᱠᱟ ᱢᱮᱱᱟᱜ ᱠᱚᱣᱟ, ᱥᱚᱨᱠᱟᱨᱟᱜ ᱥᱚᱢᱯᱚᱨᱠ ᱨᱮ ᱵᱟᱹᱱᱩᱜ ᱠᱚᱛᱮ, ᱛᱚ ᱩᱱᱟᱹᱜ ᱫᱟᱲᱮᱭᱟᱱᱟᱜ ᱢᱮᱱᱟᱜ ᱠᱚᱣᱟ ᱡᱮ ᱥᱚᱵ ᱠᱚ ᱵᱚᱛᱚᱨᱚᱜ ᱠᱟᱱᱟ᱾ ᱛᱚ ᱟᱵᱚ ᱴᱷᱮᱱ ᱦᱚᱸ ᱥᱮᱫᱟᱭ ᱚᱱᱠᱟ ᱠᱚ ᱵᱚᱛᱚᱨᱚᱜ ᱠᱟᱱ ᱛᱟᱦᱮᱸᱫ, ᱢᱮᱱᱠᱷᱟᱱ ᱵᱟᱹᱭ ᱵᱟᱹᱭᱛᱮ ᱟᱵᱚᱣᱟᱜ ᱡᱩᱢᱤᱫ ᱠᱚ ᱨᱟᱹᱯᱩᱫ ᱠᱮᱜᱼᱟ, ᱟᱵᱚ ᱠᱚ ᱵᱟᱹᱲᱤᱡ ᱠᱮᱫ ᱵᱚᱱᱟ᱾ ᱟᱨ ᱟᱵᱚ ᱰᱮᱵᱷᱞᱚᱯᱢᱮᱱᱴ ᱧᱩᱛᱩᱢ ᱛᱮ, ᱞᱟᱦᱟᱱᱛᱤ ᱧᱩᱛᱩᱢ ᱛᱮ ᱟᱵᱚ ᱛᱟᱞᱟᱨᱮ ᱟᱹᱰᱤᱜᱟᱱ ᱦᱟᱱᱟ ᱱᱟᱣᱟ ᱥᱚᱝᱥᱠᱨᱤᱛᱤ ᱥᱮ ᱟᱹᱨᱤᱪᱟᱹᱞᱤ ᱠᱚ ᱟᱹᱜᱩᱣᱟᱜ ᱵᱚᱱᱟ᱾ ᱟᱨ ᱵᱟᱹᱭ ᱵᱟᱹᱭᱛᱮ ᱟᱵᱚ ᱫᱚ ᱚᱞ ᱯᱟᱲᱦᱟᱣ ᱧᱩᱛᱩᱢ ᱛᱮ ᱟᱠᱚᱣᱟᱜ ᱠᱚ ᱯᱟᱲᱦᱟᱣ ᱠᱮᱫ ᱵᱚᱱᱟ᱾ ᱟᱨ ᱵᱟᱹᱭ ᱵᱟᱹᱭᱛᱮ ᱟᱵᱚᱣᱟᱜ ᱚᱛ ᱦᱟᱥᱟ ᱡᱟᱭᱜᱟ ᱥᱟᱱᱟᱢ ᱠᱚ ᱮᱲᱮ ᱠᱮᱫ ᱵᱚᱱᱟ᱾ ᱛᱚ ᱱᱚᱜᱼᱚ ᱱᱚᱝᱠᱟ᱾ ᱛᱚ ᱱᱚᱣᱟ ᱛᱮᱦᱮᱧ ᱨᱮᱱᱟᱜ ᱠᱟᱛᱷᱟ ᱫᱚ ᱱᱚᱣᱟ ᱜᱮ ᱡᱮ ᱡᱟᱦᱟᱸ ᱞᱚᱵᱚ ᱦᱟᱸᱥᱫᱟ ᱠᱟᱱᱟᱭ, ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ, ᱥᱟᱶᱛᱮ ᱢᱤᱫᱴᱮᱱ ᱴᱨᱟᱭᱤᱵᱽ ᱴᱨᱟᱵᱷᱮᱞᱟᱨ ᱦᱚᱸᱭ ᱵᱮᱱᱟᱣ ᱟᱠᱟᱫᱟ ᱢᱤᱫᱴᱮᱱ ᱪᱮᱱᱮᱞ᱾ ᱴᱨᱟᱭᱤᱵᱽ ᱴᱨᱟᱵᱷᱮᱞᱟᱨ ᱫᱚ ᱦᱤᱱᱫᱤ ᱨᱮᱱᱟᱜ ᱵᱷᱤᱰᱤᱭᱳ ᱟᱯᱞᱳᱰ ᱫᱟ, ᱦᱤᱱᱫᱤ ᱛᱮ ᱡᱟᱦᱟᱸᱭ ᱨᱚᱲ ᱠᱟᱜ ᱠᱟᱱᱟ᱾ ᱟᱨ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ, ᱱᱚᱣᱟ ᱫᱚ ᱥᱟᱱᱛᱟᱞᱤ ᱵᱷᱤᱰᱤᱭᱳᱭ ᱟᱯᱞᱳᱰ ᱮᱫᱟ᱾ ᱛᱚ ᱤᱧ ᱟᱯᱮ ᱠᱚᱴᱷᱮᱱ ᱤᱧ ᱟᱨᱫᱟᱥᱚᱜᱼᱟ ᱡᱮ ᱱᱤᱦᱟᱹᱛ ᱜᱮ ᱩᱱᱤ ᱵᱚᱱ ᱜᱚᱲᱚᱣᱟᱭ ᱢᱟ, ᱪᱮᱫᱟᱜ ᱥᱮ ᱩᱱᱤ ᱨᱤᱥᱟᱨᱪ ᱞᱟᱹᱜᱤᱫ ᱮ ᱩᱰᱩᱠ ᱟᱠᱟᱱᱟ, ᱩᱱᱤ ᱠᱷᱚᱡᱽ ᱛᱚᱞᱟᱥ ᱞᱟᱹᱜᱤᱫ ᱮ ᱩᱰᱩᱠ ᱟᱠᱟᱱᱟ, ᱩᱱᱤ ᱠᱷᱚᱸᱫᱽᱨᱚᱝ ᱞᱟᱹᱜᱤᱫ ᱮ ᱩᱰᱩᱠ ᱟᱠᱟᱱᱟ ᱡᱮ ᱟᱵᱚ ᱟᱹᱫᱤᱵᱟᱹᱥᱤ ᱫᱚ ᱮᱴᱟᱜ ᱮᱴᱟᱜ ᱫᱤᱥᱚᱢ ᱨᱮ ᱚᱠᱟ ᱞᱮᱠᱟ ᱵᱚᱱ ᱵᱟᱧᱪᱟᱜ ᱠᱟᱱᱟ, ᱪᱮᱫ ᱠᱚ ᱞᱮᱠᱟᱛᱮ ᱵᱚᱱ ᱵᱟᱧᱪᱟᱜ ᱠᱟᱱᱟ, ᱪᱮᱫ ᱠᱚ ᱵᱤᱥᱮᱥ ᱢᱮᱱᱟᱜ ᱛᱟᱠᱚᱣᱟ ᱵᱟᱦᱨᱮ ᱨᱮᱱ ᱟᱹᱫᱤᱵᱟᱹᱥᱤᱭᱟᱜ, ᱱᱚᱰᱮᱱ ᱠᱚ ᱞᱮᱠᱟ ᱠᱚ ᱯᱚᱴᱟᱜ ᱠᱟᱱᱟ, ᱡᱩᱲᱤᱜ ᱠᱟᱱᱟ ᱠᱚ ᱥᱮ ᱵᱟᱠᱚ ᱡᱩᱲᱤᱜ ᱠᱟᱱᱟ, ᱱᱚᱜᱼᱚ ᱱᱤᱭᱟᱹ ᱠᱚ᱾ ᱛᱚ ᱩᱱᱤ ᱟᱹᱰᱤ ᱢᱟᱨᱟᱝ ᱠᱟᱹᱢᱤ ᱨᱮ ᱩᱰᱩᱠ ᱠᱟᱱ ᱛᱟᱵᱚᱱᱟ᱾ ᱛᱚ ᱩᱱᱤ ᱵᱚᱱ ᱜᱚᱲᱚᱣᱟᱭ ᱢᱟ, ᱩᱱᱤᱭᱟᱜ ᱵᱷᱤᱰᱤᱭᱳ ᱵᱚᱱ ᱧᱮᱞ ᱢᱟ, ᱡᱟᱛᱮ ᱟᱵᱚᱣᱟᱜ ᱵᱟᱰᱟᱭ ᱦᱚᱸ ᱦᱩᱭᱩᱜ ᱢᱟ, ᱥᱟᱶᱛᱮ ᱩᱱᱤ ᱦᱚᱸ ᱜᱚᱲᱚᱭ ᱧᱟᱢ ᱢᱟ᱾ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨ ᱫᱟᱨᱟᱭ ᱵᱷᱤᱰᱤᱭᱳ ᱨᱮ ᱟᱨᱦᱚᱸ ᱟᱹᱰᱤᱜᱟᱱ ᱠᱟᱛᱷᱟ ᱵᱚᱱ ᱜᱟᱞᱢᱟᱨᱟᱣᱟ᱾ ᱢᱟ ᱡᱚᱛᱚ ᱠᱚᱜᱮ ᱡᱚᱦᱟᱨ᱾